ᱛᱚᱵᱮ ᱜᱟᱛᱮ ᱠᱚ, ᱱᱚᱰᱮ ᱵᱚᱱ ᱧᱮᱞᱮ ᱠᱟᱱᱟ ᱢᱤᱫᱴᱮᱡ ᱠᱚᱲᱟ ᱢᱤᱫᱴᱮᱡ ᱠᱩᱲᱤ ᱥᱤᱸᱫᱩᱨ ᱤᱫᱤ ᱠᱟᱱᱟ ᱟᱨ ᱱᱚᱣᱟ ᱫᱚ ᱚᱛ ᱨᱮ ᱫᱩᱲᱩᱵ ᱠᱟᱛᱮ ᱥᱤᱸᱫᱩᱨ ᱤᱫᱤᱭᱟ᱾ ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱤᱧ ᱟᱥᱚᱜ ᱠᱟᱱᱟ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱤᱱᱟᱹᱧᱟ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱢᱤᱫᱴᱮᱱ ᱵᱚᱭᱦᱟᱭ ᱠᱚᱢᱮᱱᱴ ᱠᱟᱜ ᱛᱟᱵᱚᱱᱟ ᱟᱨ ᱟᱹᱰᱤ ᱫᱷᱟᱢᱟᱠᱮᱫᱟᱨ ᱠᱚᱢᱮᱱᱴ ᱮ ᱟᱹᱜᱩ ᱟᱠᱟᱫ ᱛᱟᱵᱚᱱᱟ᱾ ᱟᱫᱚ ᱚᱱᱟ ᱠᱚᱢᱮᱱᱴ ᱜᱮ ᱤᱧ ᱩᱫᱩᱜ ᱥᱚᱫᱚᱨᱮᱫ ᱛᱟᱵᱚᱱᱟ ᱱᱚᱣᱟ ᱪᱮᱱᱮᱞ ᱢᱟᱫᱽᱫᱷᱚᱢ ᱛᱮ᱾ ᱟᱫᱚ ᱜᱟᱛᱮ ᱠᱚ, ᱩᱱᱤ ᱪᱮᱫ ᱮ ᱠᱚᱢᱮᱱᱴ ᱠᱟᱫᱟ ᱟᱨ ᱪᱮᱫ ᱮ ᱢᱮᱱᱮᱫ ᱠᱟᱱᱟ, ᱫᱷᱚᱨᱚᱢ ᱠᱚᱨᱚᱢ ᱵᱟᱠᱷᱨᱟ ᱛᱮᱜᱮ ᱯᱟᱥᱮᱡ ᱩᱱᱤ ᱫᱚ ᱤᱧ ᱜᱮ ᱴᱟᱨᱜᱮᱴ ᱠᱟᱫᱤᱧᱟᱭ ᱟᱨ ᱤᱧ ᱫᱚ ᱩᱱᱤ ᱢᱩᱥᱞᱟᱹ ᱡᱚᱞᱦᱟ ᱪᱤᱞᱤ ᱠᱚᱪᱚᱭ ᱢᱮᱛᱟᱣᱟᱹᱧ ᱠᱟᱱᱟ᱾ ᱟᱫᱚ ᱫᱮᱞᱟ ᱵᱚᱱ, ᱢᱩᱥᱞᱟᱹ ᱠᱟᱹᱱᱟᱹᱧ ᱪᱟᱦᱮ ᱡᱚᱞᱦᱟ ᱠᱟᱹᱱᱟᱹᱧ, ᱢᱮᱱᱠᱷᱟᱱ ᱦᱚᱲ ᱠᱚ ᱛᱟᱞᱟ ᱨᱮᱫᱚ ᱥᱟᱱᱛᱷᱟᱞᱤ ᱛᱤᱧ ᱨᱚᱲ ᱮᱫᱟ ᱟᱨ ᱥᱟᱱᱛᱷᱟᱞᱤ ᱛᱮ ᱵᱷᱤᱰᱤᱭᱳᱧ ᱵᱮᱱᱟᱣ ᱮᱫᱟ, ᱚᱱᱟᱛᱮ ᱤᱧ ᱫᱚ ᱠᱟᱹᱱᱟᱹᱧ ᱥᱟᱱᱛᱷᱟᱞ ᱜᱮ᱾ ᱴᱷᱤᱠ ᱜᱮᱭᱟ, ᱫᱷᱚᱨᱚᱢ ᱠᱚᱨᱚᱢ ᱫᱚ ᱡᱟᱦᱟᱱᱟᱜ ᱜᱤᱧ ᱢᱟᱱᱟᱣᱮᱫ ᱠᱟᱱ, ᱚᱱᱟ ᱫᱚ ᱠᱳᱭ ᱢᱟᱭᱱᱮ ᱵᱟᱭ ᱫᱚᱦᱚᱭᱮᱫᱟ᱾ ᱟᱫᱚ ᱱᱩᱭ ᱯᱩᱨᱟᱹᱯᱩᱨᱤ ᱤᱧ ᱫᱚ ᱚᱠᱟᱴᱟᱜ ᱫᱷᱚᱨᱚᱢ ᱨᱮᱱ ᱪᱚᱭ ᱞᱮᱠᱷᱟ ᱠᱤᱫᱤᱧ, ᱮᱴᱟᱜᱟᱜ ᱫᱷᱚᱨᱚᱢ ᱫᱚ ᱵᱟᱝ, ᱤᱧ ᱫᱚ ᱤᱥᱟᱹᱭ ᱫᱷᱚᱨᱚᱢ ᱜᱮ ᱦᱚᱲ ᱜᱮ ᱞᱮᱠᱷᱟᱣ ᱠᱟᱫᱤᱧᱟ ᱯᱟᱥᱮᱡ᱾ ᱟᱫᱚ ᱚᱱᱟ ᱛᱮᱜᱮ ᱤᱧ ᱫᱚ ᱢᱤᱛᱟᱹᱧ ᱠᱟᱱᱟᱭ ᱢᱩᱥᱞᱟᱹ ᱡᱚᱞᱦᱟ᱾ ᱟᱫᱚ ᱥᱟᱹᱨᱤᱜᱮ ᱟᱢᱟᱜ ᱢᱮᱱ ᱞᱮᱠᱟ ᱤᱧ ᱫᱚ ᱢᱩᱥᱞᱟᱹ ᱡᱚᱞᱦᱟ ᱟᱨ ᱟᱢ ᱫᱚ ᱪᱤᱞᱤ ᱠᱟᱱᱟᱢ, ᱟᱢᱟᱜ ᱦᱚᱸ ᱠᱟᱹᱴᱤᱡ ᱵᱚᱱ ᱜᱟᱞᱢᱟᱨᱟᱣ ᱞᱮᱱᱜᱮ ᱱᱚᱣᱟ ᱵᱷᱤᱰᱤᱭᱳ ᱨᱮ᱾ ᱟᱫᱚ ᱩᱱᱤ ᱪᱤᱞᱤ ᱠᱟᱱᱟᱭ, ᱪᱮᱫ ᱫᱷᱚᱨᱚᱢᱮ ᱢᱟᱱᱟᱣ ᱮᱫᱟ, ᱩᱱᱤᱭᱟᱜ ᱵᱷᱤᱰᱤᱭᱳ ᱠᱞᱤᱯ ᱵᱚᱱ ᱧᱮᱞ ᱛᱟᱭᱟ᱾ ᱩᱱᱤᱭᱟᱜ ᱫᱚ ᱭᱩᱴᱩᱵᱽ ᱪᱮᱱᱮᱞ ᱦᱚᱸ ᱢᱮᱱᱟᱜ ᱛᱟᱭᱟ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱩᱱᱤᱭᱟᱜ ᱛᱷᱚᱲᱟ ᱜᱟᱱ ᱵᱷᱤᱰᱤᱭᱳ ᱠᱞᱤᱯ ᱵᱚᱱ ᱧᱮᱞ ᱞᱮᱜᱮ᱾ ᱛᱚᱵᱮ ᱜᱟᱛᱮ ᱠᱚ, ᱩᱱᱤ ᱨᱟᱛᱱᱟ ᱢᱟᱨᱟᱱᱰᱤ ᱫᱚ ᱱᱩᱭ, ᱩᱱᱤ ᱜᱮ ᱱᱚᱜᱼᱚᱭ ᱱᱚᱣᱟᱭ ᱠᱚᱢᱮᱱᱴ ᱠᱟᱣᱫᱤᱧᱟ, "ᱟᱢ ᱫᱚ ᱢᱩᱥᱞᱟᱹ ᱡᱚᱞᱦᱟ ᱠᱟᱱᱟᱢ, ᱥᱟᱱᱛᱟᱞ ᱫᱚ ᱟᱹᱫᱤᱵᱟᱹᱥᱤ ᱠᱟᱱᱟ ᱠᱚ᱾" ᱛᱚᱵᱮ ᱜᱟᱛᱮ ᱠᱚ, ᱱᱚᱰᱮ ᱵᱚᱱ ᱧᱮᱞᱮ ᱠᱟᱱᱟ ᱢᱤᱫᱴᱮᱡ ᱠᱚᱲᱟ ᱢᱤᱫᱴᱮᱡ ᱠᱩᱲᱤ ᱥᱤᱸᱫᱩᱨ ᱤᱫᱤ ᱠᱟᱱᱟ ᱟᱨ ᱱᱚᱣᱟ ᱫᱚ ᱚᱛ ᱨᱮ ᱫᱩᱲᱩᱵ ᱠᱟᱛᱮ ᱥᱤᱸᱫᱩᱨ ᱤᱫᱤᱭᱟ᱾ ᱟᱫᱚ ᱱᱚᱣᱟ ᱫᱚ ᱚᱠᱟᱴᱟᱜ ᱫᱷᱚᱨᱚᱢ ᱦᱤᱥᱟᱹᱵ ᱛᱮ ᱵᱟᱯᱞᱟ ᱦᱩᱭᱩᱜ ᱠᱟᱱᱟ, ᱞᱟᱦᱟ ᱥᱮᱫ ᱵᱷᱤᱰᱤᱭᱳ ᱨᱮ ᱧᱮᱞ ᱠᱟᱛᱮ ᱱᱟᱦᱟᱜ ᱵᱚᱱ ᱵᱩᱡᱟ᱾ ᱟᱫᱚ ᱡᱟᱦᱟᱸᱭ ᱤᱧ ᱢᱩᱥᱞᱟᱹ ᱥᱮ ᱡᱚᱞᱦᱟᱭ ᱢᱮᱛᱟᱣᱟᱹᱧ ᱠᱟᱱ, ᱩᱱᱤᱭᱟᱜ ᱪᱮᱱᱮᱞ ᱨᱮᱜᱮ ᱱᱚᱣᱟ ᱵᱷᱤᱰᱤᱭᱳ ᱫᱚ ᱢᱮᱱᱟᱜᱼᱟ᱾ ᱟᱫᱚ ᱱᱩᱠᱩ ᱠᱚ ᱵᱟᱯᱞᱟᱜ ᱠᱟᱱᱟ ᱟᱨ ᱚᱠᱟᱴᱟᱜ ᱫᱷᱚᱨᱚᱢ ᱦᱤᱥᱟᱹᱵ ᱛᱮᱠᱚ ᱵᱟᱯᱞᱟᱜ ᱠᱟᱱᱟ, ᱚᱱᱟ ᱫᱚ ᱱᱚᱜᱼᱚᱭ ᱱᱚᱰᱮ ᱵᱚᱱ ᱧᱮᱞ ᱧᱟᱢᱮᱫ ᱠᱟᱱᱟ᱾ ᱟᱫᱚ ᱱᱩᱠᱩ ᱫᱚ ᱱᱚᱜᱼᱚᱭ ᱵᱚᱱ ᱧᱮᱞ ᱮᱫᱟ, ᱱᱩᱠᱩ ᱫᱚ ᱥᱤᱵ ᱯᱟᱨᱵᱚᱛᱤ ᱠᱚ ᱯᱩᱡᱟᱹ ᱟᱹᱠᱤᱱ ᱠᱟᱱᱟ, ᱩᱱᱠᱤᱱᱟᱜ ᱯᱷᱳᱴᱳ ᱥᱟᱢᱟᱝ ᱨᱮᱠᱚ ᱯᱩᱡᱟᱹ ᱮᱫᱟ᱾ ᱟᱫᱚ ᱚᱠᱟᱴᱟᱜ ᱨᱮ ᱫᱷᱚᱨᱚᱢ ᱨᱮᱭᱟᱜ ᱠᱟᱱᱟ? ᱛᱚᱵᱮ ᱜᱟᱛᱮ ᱠᱚ, ᱯᱟᱹᱦᱤᱞ ᱩᱱᱤᱭᱟᱜ ᱠᱚᱢᱮᱱᱴ ᱵᱚᱱ ᱯᱟᱲᱦᱟᱣ ᱠᱮᱫᱟ ᱟᱨ ᱩᱱᱤ ᱫᱚᱭ ᱚᱞ ᱠᱟᱫᱟ ᱡᱮ, "ᱟᱢ ᱫᱚ ᱢᱩᱥᱞᱟᱹ ᱡᱚᱞᱦᱟ ᱠᱟᱱᱟᱢ᱾" ᱩᱱᱤᱭᱟᱜ ᱠᱚᱢᱮᱱᱴ ᱫᱚ ᱱᱚᱰᱮ ᱵᱚᱱ ᱯᱟᱲᱦᱟᱣ ᱠᱮᱫᱟ᱾ ᱩᱱᱤ ᱤᱧᱮ ᱢᱤᱛᱟᱹᱧ ᱠᱟᱱᱟ, "ᱟᱢ ᱫᱚ ᱢᱩᱥᱞᱟᱹ ᱡᱚᱞᱦᱟ ᱠᱟᱱᱟᱢ᱾" ᱟᱹᱫᱤᱵᱟᱹᱥᱤ ᱫᱚᱠᱚ ᱥᱟᱱᱛᱟᱞ ᱠᱟᱱᱟ᱾ ᱟᱫᱚ ᱜᱟᱛᱮ ᱠᱚ, ᱤᱧ ᱫᱚ ᱡᱚᱞᱦᱟᱭ ᱢᱮᱛᱟᱣᱫᱤᱧᱟ ᱟᱨ ᱟᱹᱫᱤᱵᱟᱹᱥᱤ ᱫᱚ ᱥᱟᱱᱛᱟᱞ᱾ ᱴᱷᱤᱠ ᱜᱮᱭᱟ? ᱟᱫᱚ ᱟᱵᱚ ᱵᱚᱱ ᱵᱟᱲᱟᱭ ᱜᱮᱭᱟ, ᱟᱹᱫᱤᱵᱟᱹᱥᱤ ᱨᱮᱫᱚ ᱟᱭᱢᱟ ᱡᱟᱹᱛᱤ ᱢᱮᱱᱟᱜ ᱠᱚᱣᱟ᱾ ᱦᱳ, ᱢᱩᱱᱰᱟ, ᱳᱨᱟᱸᱣ, ᱠᱳᱞ, ᱟᱭᱢᱟ ᱞᱮᱠᱟᱱ ᱡᱟᱹᱛ ᱠᱚ ᱟᱹᱫᱤᱵᱟᱹᱥᱤ ᱠᱚ ᱞᱮᱠᱷᱟᱜ ᱠᱟᱱᱟ᱾ ᱢᱮᱱᱠᱷᱟᱱ ᱱᱩᱭ ᱤᱧ ᱫᱚ ᱚᱠᱟᱴᱷᱮᱡ ᱪᱚᱭ ᱧᱮᱞ ᱩᱨᱩᱢ ᱠᱟᱫᱤᱧᱟ, ᱚᱱᱟᱛᱮ ᱤᱧ ᱫᱚ ᱢᱩᱥᱞᱟᱹᱭ ᱢᱤᱛᱟᱹᱧ ᱠᱟᱱᱟ, ᱤᱧ ᱫᱚ ᱡᱚᱞᱦᱟᱭ ᱢᱤᱛᱟᱹᱧ ᱠᱟᱱᱟ᱾ ᱟᱨ ᱟᱡ ᱫᱚ ᱯᱟᱥᱮᱡ ᱥᱟᱱᱛᱟᱞ ᱠᱟᱱᱟᱭ᱾ ᱟᱫᱚ ᱚᱱᱟᱛᱮ ᱩᱱᱤ ᱫᱚ ᱢᱮᱱ ᱮᱫᱟᱭ ᱡᱮ ᱟᱹᱫᱤᱵᱟᱹᱥᱤ ᱫᱚᱠᱚ ᱥᱟᱱᱛᱟᱞ ᱠᱟᱱᱟ᱾ ᱢᱟᱱᱮ ᱛᱤᱱᱟᱹᱜ ᱟᱹᱫᱤᱵᱟᱹᱥᱤ ᱢᱮᱱᱟᱜ ᱠᱚᱣᱟ ᱩᱱᱤᱭᱟᱜ ᱱᱚᱡᱚᱨ ᱨᱮᱫᱚ ᱥᱟᱱᱟᱢ ᱠᱚ ᱥᱟᱱᱛᱟᱞ ᱠᱟᱱᱟ᱾ ᱟᱫᱚ ᱴᱷᱤᱠ ᱜᱮᱭᱟ, ᱩᱱᱤᱭᱟᱜ ᱠᱚᱢᱮᱱᱴ ᱵᱚᱱ ᱯᱟᱲᱦᱟᱣ ᱠᱮᱫᱟ᱾ ᱤᱱᱟᱹ ᱯᱚᱨᱮ ᱵᱚᱱ ᱧᱮᱞᱮᱫ ᱠᱟᱱᱟ ᱩᱱᱤᱭᱟᱜ ᱵᱷᱤᱰᱤᱭᱳ ᱠᱞᱤᱯ, ᱡᱟᱦᱟᱸ ᱨᱮᱫᱚ ᱵᱟᱯᱞᱟᱭᱮᱱᱟ ᱠᱚ, ᱢᱤᱫᱴᱮᱱ ᱠᱚᱲᱟ ᱢᱤᱫᱴᱮᱱ ᱠᱩᱲᱤᱭᱮ ᱥᱤᱸᱫᱩᱨ ᱠᱮᱫᱮᱭᱟ᱾ ᱥᱤᱸᱫᱩᱨ ᱠᱮᱫᱮᱭᱟ, ᱚᱸᱰᱮ ᱫᱚ ᱵᱟᱯᱞᱟ ᱦᱩᱭᱱᱟ᱾ ᱟᱨ ᱵᱟᱯᱞᱟ ᱠᱟᱛᱮ ᱩᱱᱠᱤᱱ ᱵᱚᱱ ᱧᱮᱞᱮᱫ ᱠᱤᱱᱟ, ᱵᱟᱯᱞᱟ ᱦᱩᱭᱱᱟ᱾ ᱚᱱᱟ ᱵᱟᱫ ᱟᱨᱦᱚᱸ ᱢᱤᱫᱴᱮᱱ ᱯᱩᱡᱟᱹ ᱯᱟᱴ ᱣᱟᱞᱟ ᱵᱷᱤᱰᱤᱭᱳ ᱠᱞᱤᱯ ᱵᱚᱱ ᱧᱮᱞ ᱠᱮᱫᱟ᱾ ᱛᱚ ᱯᱩᱡᱟᱹ ᱯᱟᱴ ᱨᱮ ᱟᱵᱚ ᱵᱚᱱ ᱧᱮᱞ ᱮᱫᱟ, ᱱᱚᱰᱮ ᱫᱚ ᱥᱟᱱᱟᱢ ᱥᱟᱱᱛᱟᱞ ᱡᱟᱹᱛᱤ ᱠᱟᱱᱟ᱾ ᱛᱚᱵᱮ ᱜᱟᱛᱮ ᱠᱚ, ᱱᱚᱰᱮ ᱟᱵᱚ ᱵᱚᱱ ᱧᱮᱞᱮᱫ ᱠᱚᱣᱟ, ᱯᱩᱨᱟᱹ ᱵᱷᱤᱲ ᱦᱚᱲ ᱠᱚ ᱡᱟᱨᱣᱟ ᱟᱠᱟᱱᱟ᱾ ᱟᱨ ᱱᱚᱰᱮ ᱫᱚ ᱚᱱᱟ ᱡᱟᱭᱜᱟ ᱠᱟᱱᱟ ᱡᱟᱦᱟᱸ ᱨᱮᱫᱚ ᱯᱩᱡᱟᱹ ᱯᱟᱴ ᱦᱩᱭᱩᱜ ᱠᱟᱱᱟ᱾ ᱟᱫᱚ ᱱᱚᱰᱮ ᱮᱠᱮᱱ ᱥᱟᱱᱛᱟᱞ ᱦᱚᱲ ᱠᱟᱱ ᱜᱮᱭᱟ ᱠᱚ, ᱱᱚᱰᱮ ᱠᱚ ᱡᱟᱨᱣᱟ ᱟᱠᱟᱱᱟ ᱟᱨ ᱥᱟᱱᱛᱟᱞ ᱜᱮᱠᱚ ᱯᱩᱡᱟᱹ ᱯᱟᱴᱮᱫ ᱠᱟᱱᱟ᱾ ᱧᱮᱞ ᱨᱮᱜᱮ ᱠᱚ ᱧᱮᱞᱚᱜ ᱠᱟᱱᱟ, ᱩᱱᱠᱩ ᱫᱚ ᱥᱟᱱᱛᱟᱞ ᱡᱟᱹᱛᱤ ᱠᱟᱱᱟ ᱠᱚ᱾ ᱟᱨ ᱚᱸᱰᱮ ᱥᱮᱨᱮᱧ ᱫᱩᱨᱟᱹᱝ ᱦᱚᱸ ᱛᱟᱦᱮᱸ ᱠᱟᱱᱟ, ᱥᱟᱱᱛᱟᱞ ᱛᱮ ᱥᱮᱨᱮᱧ ᱛᱟᱦᱮᱸ ᱠᱟᱱᱟ᱾ ᱟᱫᱚ ᱚᱱᱟ ᱫᱚᱧ ᱢᱤᱭᱩᱴ ᱠᱟᱜ ᱛᱟᱵᱚᱱᱟ, ᱤᱥᱞᱤᱭᱮ ᱠᱤ ᱠᱚᱯᱤᱨᱟᱭᱤᱴ ᱮᱢ ᱫᱟᱲᱮᱭᱟᱹᱧᱟᱹ, ᱪᱮᱫᱟᱜ ᱥᱮ ᱩᱱᱤ ᱤᱧᱮ ᱨᱟᱸᱜᱟᱣᱤᱧᱟᱹ ᱥᱮ, ᱚᱱᱟᱛᱮ ᱠᱚᱯᱤᱨᱟᱭᱤᱴ ᱮ ᱮᱢᱟᱹᱧᱟ᱾ ᱟᱫᱚ ᱚᱱᱟ ᱡᱩᱫᱤ ᱵᱷᱤᱰᱤᱭᱳ ᱯᱮ ᱧᱮᱞ ᱠᱷᱟᱡ, ᱱᱩᱭᱟᱜ ᱪᱮᱱᱮᱞ ᱨᱮᱵᱚᱱ ᱵᱷᱤᱡᱤᱴ ᱫᱟᱲᱮᱭᱟᱜᱼᱟ, ᱡᱟᱦᱟᱸ ᱫᱚ ᱨᱟᱛᱟᱱ ᱢᱟᱨᱟᱱᱰᱤ ᱥᱟᱫᱟ ᱡᱷᱟᱱᱰᱤ, ᱱᱩᱭᱟᱜ ᱤᱭᱩᱴᱩᱵᱽ ᱪᱮᱱᱮᱞ ᱨᱮᱭᱟᱜ, ᱡᱟᱦᱟᱸ ᱫᱚ ᱨᱟᱛᱟᱱ ᱢᱟᱨᱟᱱᱰᱤ ᱥᱟᱫᱟ ᱡᱷᱟᱱᱰᱤ᱾ ᱟᱨ ᱠᱚᱢᱮᱱᱴ ᱦᱚᱸ ᱚᱱᱟ ᱟᱭᱰᱤ ᱛᱮᱜᱮ ᱠᱚᱢᱮᱱᱴ ᱠᱟᱣᱫᱤᱧᱟ, ᱨᱟᱛᱟᱱ ᱢᱟᱨᱟᱱᱰᱤ ᱧᱩᱛᱩᱢ ᱛᱮᱜᱮ ᱠᱚᱢᱮᱱᱴ ᱠᱟᱣᱫᱤᱧᱟ᱾ ᱟᱫᱚ ᱱᱩᱭᱟᱜ ᱵᱟᱲᱟᱭᱚᱜ ᱠᱟᱱᱟ, ᱱᱩᱭᱟᱜ ᱧᱩᱛᱩᱢ ᱜᱮ ᱨᱟᱛᱟᱱ ᱢᱟᱨᱟᱱᱰᱤ ᱠᱟᱱ ᱛᱟᱭᱟ᱾ ᱟᱨ ᱱᱩᱭ ᱫᱚ ᱚᱱᱟ ᱢᱤᱫᱴᱮᱱ ᱫᱷᱚᱨᱚᱢ, ᱚᱠᱟᱴᱟᱜ ᱥᱟᱫᱟ ᱫᱷᱚᱨᱚᱢ ᱠᱟᱱᱟ, ᱚᱱᱟ ᱫᱷᱚᱨᱚᱢ ᱨᱟᱢ ᱵᱟᱵᱟ ᱫᱷᱚᱨᱚᱢ ᱞᱮᱠᱟᱱᱟᱜ ᱜᱮ ᱢᱟᱱᱟᱣ ᱮᱫᱟ᱾ ᱟᱫᱚ ᱵᱚᱭᱦᱟ, ᱤᱧ ᱢᱟᱛᱚ ᱡᱚᱞᱦᱟᱢ ᱢᱮᱛᱟᱣᱫᱤᱧ, ᱟᱨ ᱟᱢ ᱫᱚ ᱱᱚᱣᱟ ᱫᱚ ᱪᱮᱫ ᱮᱢ ᱯᱩᱡᱟᱹ ᱯᱟᱴᱮᱫ ᱠᱟᱱᱟ? ᱟᱢᱟᱜ ᱦᱚᱸ ᱧᱮᱞ ᱛᱟᱢ, ᱚᱠᱟ ᱴᱷᱮᱱ ᱮᱢ ᱯᱩᱡᱟᱹ ᱯᱟᱴ ᱮᱫᱟ, ᱚᱠᱚᱭ ᱵᱷᱟᱜᱽᱣᱟᱱᱮᱢ ᱯᱩᱡᱟᱹᱣᱟᱭ ᱠᱟᱱᱟ? ᱟᱢ ᱢᱟᱛᱚ ᱥᱤᱵ ᱵᱷᱟᱜᱽᱣᱟᱱᱮᱢ ᱯᱩᱡᱟᱹᱣᱟᱭ ᱠᱟᱱ᱾ ᱚᱸᱰᱮ ᱵᱚᱱ ᱧᱮᱞ ᱠᱮᱫᱟ ᱯᱷᱳᱴᱳ, ᱥᱤᱵᱟᱜ ᱯᱷᱳᱴᱳ, ᱥᱤᱵ ᱯᱟᱨᱵᱚᱛᱤᱭᱟᱜ ᱯᱷᱳᱴᱳ ᱵᱚᱱ ᱧᱮᱞ ᱠᱮᱫᱟ᱾ ᱟᱨ ᱥᱤᱵ ᱯᱟᱨᱵᱚᱛᱤ ᱫᱚ ᱟᱵᱚ ᱵᱚᱱ ᱵᱟᱲᱟᱭ ᱜᱮᱭᱟ, ᱱᱩᱠᱤᱱ ᱫᱚ ᱦᱤᱱᱫᱩ ᱫᱷᱚᱨᱚᱢ ᱨᱮᱱ ᱫᱮᱵᱤ ᱫᱮᱣᱛᱟ ᱠᱟᱱᱟ ᱠᱤᱱ ᱥᱮ ᱵᱚᱸᱜᱟ ᱵᱩᱨᱩ ᱠᱟᱱᱟ ᱠᱤᱱ᱾ ᱢᱮᱱᱠᱷᱟᱱ ᱱᱩᱭ ᱫᱚ ᱟᱡ ᱫᱚᱭ ᱟᱹᱫᱤᱵᱟᱹᱥᱤ ᱞᱮᱠᱷᱟᱜ ᱠᱟᱱᱟ, ᱟᱡ ᱫᱚ ᱥᱟᱱᱛᱟᱞᱮ ᱞᱮᱠᱷᱟᱜ ᱠᱟᱱᱟ᱾ ᱟᱨ ᱤᱧ ᱫᱚ ᱚᱠᱟ ᱴᱷᱮᱡ ᱮ ᱧᱮᱞ ᱩᱨᱩᱢ ᱠᱤᱫᱤᱧᱟ ᱢᱮᱱᱛᱮ ᱱᱩᱭ ᱫᱚ ᱵᱚᱞᱮ ᱢᱩᱥᱞᱟᱹ ᱠᱟᱱᱟᱭ, ᱡᱚᱞᱦᱟ ᱠᱟᱱᱟᱭ᱾ ᱟᱫᱚ ᱚᱱᱟ ᱫᱚ ᱱᱩᱭ ᱜᱮᱭ ᱵᱟᱲᱟᱭ ᱫᱟᱲᱮᱭᱟᱜᱼᱟ᱾ ᱟᱫᱚ ᱵᱚᱭᱦᱟ ᱠᱚ, ᱟᱯᱮ ᱜᱮ ᱞᱟᱹᱭ ᱛᱟᱵᱚᱱ ᱯᱮ, ᱱᱚᱰᱮ ᱡᱚᱠᱷᱚᱱ ᱥᱤᱣ ᱟᱨ ᱯᱟᱨᱵᱚᱛᱤᱭᱟᱜ ᱥᱟᱢᱟᱝ ᱨᱮ, ᱩᱱᱠᱤᱱᱟᱜ ᱯᱷᱳᱴᱳ ᱥᱟᱢᱟᱝ ᱨᱮ ᱡᱩᱫᱤ ᱯᱷᱳᱴᱳ ᱯᱩᱡᱟᱹ ᱯᱟᱴ ᱦᱩᱭᱩᱜ ᱠᱟᱱᱟ, ᱛᱚᱵᱮ ᱚᱠᱚᱭ ᱵᱷᱟᱜᱽᱣᱟᱱ ᱠᱚ ᱯᱩᱡᱟᱹᱣᱟᱭ ᱠᱟᱱᱟ? ᱚᱠᱚᱭ ᱫᱮᱣᱛᱟ ᱥᱮ ᱚᱠᱚᱭ ᱵᱚᱸᱜᱟ ᱵᱩᱨᱩ ᱠᱚ ᱫᱮᱣᱟ ᱥᱮᱵᱟᱣᱟᱭ ᱠᱟᱱᱟ? ᱱᱚᱰᱮ ᱟᱯᱮ ᱜᱮ ᱞᱟᱹᱭ ᱛᱟᱵᱚᱱ ᱯᱮ᱾ ᱟᱫᱚ ᱵᱚᱭᱦᱟ ᱠᱚ, ᱤᱧ ᱫᱚ ᱡᱟᱦᱟᱱ ᱫᱷᱚᱨᱚᱢ ᱵᱤᱨᱳᱫᱷᱤ ᱫᱚᱧ ᱵᱟᱝ ᱠᱟᱱᱟ᱾ ᱡᱟᱦᱟᱸᱭ ᱜᱮ ᱡᱟᱦᱟᱸᱴᱟᱜ ᱫᱷᱚᱨᱚᱢᱮ ᱢᱟᱱᱟᱣ ᱫᱟᱲᱮᱭᱟᱜ, ᱚᱠᱚᱭ ᱦᱚᱸ ᱪᱮᱫ ᱦᱚᱸ ᱵᱟᱹᱧ ᱢᱮᱛᱟᱣᱟᱠᱚ ᱠᱟᱱᱟ ᱟᱨ ᱵᱟᱝ ᱫᱚᱧ ᱢᱮᱛᱟᱣᱟᱠᱚᱣᱟ᱾ ᱪᱮᱫᱟᱜ ᱥᱮ ᱫᱷᱚᱨᱚᱢ ᱵᱟᱠᱷᱨᱟ ᱛᱮ ᱤᱧ ᱦᱚᱸ ᱛᱷᱚᱲᱟ ᱛᱷᱚᱲᱟ ᱫᱚᱧ ᱵᱟᱰᱟᱭ ᱜᱮᱭᱟ ᱡᱮ ᱠᱤᱥᱤ ᱵᱷᱤ ᱫᱷᱚᱨᱚᱢ ᱟᱢ ᱫᱚ ᱵᱟᱹᱲᱤᱡ ᱟᱞᱚᱢ ᱢᱮᱛᱟᱜᱼᱟ᱾ ᱡᱩᱫᱤ ᱟᱢ ᱡᱟᱦᱟᱸᱭ ᱮᱴᱟᱜ ᱫᱷᱚᱨᱚᱢ ᱵᱟᱹᱲᱤᱡ ᱮᱢ ᱢᱮᱛᱟᱜ ᱠᱟᱱ, ᱛᱚᱵᱮ ᱫᱚ ᱟᱢ ᱫᱚ ᱢᱤᱫᱴᱮᱱ ᱫᱷᱚᱨᱢᱤ ᱢᱟᱱᱣᱟ ᱜᱮᱢ ᱵᱟᱝ ᱠᱟᱱᱟ, ᱥᱮ ᱫᱷᱚᱨᱚᱢ ᱵᱟᱠᱷᱨᱟ ᱛᱮᱫᱚ ᱟᱢ ᱫᱚ ᱪᱮᱫ ᱦᱚᱸ ᱵᱟᱢ ᱵᱟᱲᱟᱭᱟ᱾ ᱟᱨ ᱛᱤᱱᱟᱹᱜ ᱫᱮᱣᱤ ᱫᱮᱣᱛᱟ ᱢᱮᱱᱟᱜ ᱠᱚᱣᱟ, ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱥᱟᱱᱟᱢ ᱩᱱᱠᱩ ᱫᱚ ᱢᱚᱡᱽ ᱜᱮ ᱢᱮᱱᱟᱜ ᱠᱚᱣᱟ ᱟᱨ ᱢᱚᱡᱽ ᱜᱮᱠᱚ ᱪᱤᱠᱟᱭᱮᱫᱟ ᱢᱟᱱᱣᱟ ᱠᱚ ᱞᱟᱹᱜᱤᱫ ᱫᱚ᱾ ᱢᱮᱱᱠᱷᱟᱱ ᱟᱵᱚ ᱢᱟᱱᱣᱟ ᱜᱮ ᱵᱟᱵᱚᱱ ᱵᱩᱡᱷᱟᱹᱣ ᱧᱟᱢᱟ᱾ ᱡᱮᱭᱥᱮ ᱠᱤ ᱱᱩᱭ ᱨᱚᱛᱚᱱ ᱢᱟᱨᱟᱱᱰᱤ ᱜᱚᱢᱠᱮ, ᱤᱧ ᱫᱚ ᱡᱚᱞᱦᱟᱭ ᱢᱤᱛᱟᱹᱧ ᱠᱟᱱᱟ᱾ ᱟᱫᱚ ᱱᱩᱭ ᱫᱚ ᱚᱠᱟ ᱴᱷᱮᱡ ᱪᱚᱭ ᱵᱩᱡᱷᱟᱹᱣ ᱧᱟᱢ ᱟᱠᱟᱫ ᱛᱟᱵᱚᱱᱟ, ᱚᱱᱟ ᱛᱮᱜᱮ ᱢᱤᱫᱴᱮᱱ ᱤᱧ ᱦᱚᱲ ᱦᱚᱯᱚᱱ ᱟᱹᱫᱤᱵᱟᱹᱥᱤ ᱥᱟᱱᱛᱟᱞ ᱦᱩᱭ ᱠᱟᱛᱮ ᱦᱚᱸ ᱩᱱᱤ ᱧᱮᱞ ᱩᱨᱩᱢ ᱫᱤᱧ ᱠᱟᱱᱟᱭ ᱢᱮᱱᱛᱮ ᱱᱩᱭ ᱫᱚ ᱡᱚᱞᱦᱟ ᱠᱟᱱᱟᱭ᱾ ᱟᱫᱚ ᱫᱮᱣᱤ ᱫᱮᱣᱛᱟ ᱡᱟᱦᱟᱸ ᱴᱷᱮᱡ ᱜᱮᱢ ᱯᱩᱡᱟᱹᱣᱟᱭ ᱠᱟᱱ, ᱤᱧ ᱫᱚ ᱪᱮᱫ ᱦᱚᱸ ᱵᱟᱹᱧ ᱢᱮᱛᱟᱢ ᱠᱟᱱᱟ, ᱥᱮ ᱚᱱᱟ ᱵᱤᱨᱳᱫᱷ ᱫᱚ ᱵᱟᱹᱱᱩᱧᱟ, ᱤᱧ ᱫᱚ ᱫᱷᱚᱨᱚᱢ ᱵᱤᱨᱳᱫᱷᱤ ᱫᱚᱧ ᱵᱟᱝ ᱠᱟᱱᱟ, ᱱᱚᱣᱟ ᱫᱚ ᱠᱷᱟᱹᱴᱤ ᱜᱮᱭᱟ᱾ ᱟᱫᱚ ᱟᱢ ᱤᱧ ᱪᱮᱫ ᱤᱭᱟᱹᱛᱮ ᱱᱚᱝᱠᱟᱢ ᱢᱤᱛᱟᱹᱧ ᱠᱟᱱᱟ, ᱚᱱᱟ ᱫᱚ ᱟᱢ ᱜᱮᱢ ᱞᱟᱹᱭ ᱫᱟᱲᱮᱭᱟᱜᱼᱟ᱾ ᱟᱫᱚ ᱟᱢ ᱦᱚᱸ ᱤᱧᱤᱧ ᱢᱮᱛᱟᱢ ᱠᱟᱱᱟ, ᱟᱢ ᱫᱚ ᱥᱟᱱᱛᱟᱞ ᱫᱷᱚᱨᱚᱢ ᱥᱮ ᱟᱹᱫᱤᱵᱟᱹᱥᱤ ᱫᱷᱚᱨᱚᱢ ᱵᱟᱹᱜᱤ ᱠᱟᱛᱮ ᱟᱢ ᱦᱚᱸ ᱢᱤᱫᱴᱮᱱ ᱮᱴᱟᱜ ᱫᱷᱚᱨᱚᱢ ᱜᱮᱢ ᱢᱟᱱᱟᱣᱮᱫ ᱠᱟᱱᱟ᱾ ᱟᱢ ᱦᱚᱸ ᱦᱤᱱᱫᱩ ᱫᱷᱚᱨᱚᱢᱮᱢ ᱢᱟᱱᱟᱣ ᱮᱫᱟ, ᱦᱤᱱᱫᱩ ᱨᱮᱱ ᱫᱮᱵᱤ ᱫᱮᱣᱛᱟᱢ ᱯᱩᱡᱟᱹ ᱯᱟᱴ ᱟᱠᱚ ᱠᱟᱱᱟ᱾ ᱟᱫᱚ ᱤᱧ ᱫᱚ ᱡᱚᱞᱦᱟ ᱫᱚ ᱪᱮᱫ ᱠᱷᱟᱹᱛᱤᱨᱮᱢ ᱢᱤᱛᱟᱹᱧ ᱠᱟᱱᱟ? ᱟᱨ ᱡᱚᱞᱦᱟᱢ ᱢᱮᱛᱟᱣᱫᱤᱧ ᱠᱷᱟᱡ ᱫᱚ ᱟᱢ ᱯᱨᱩᱯᱷ ᱠᱟᱛᱮ ᱩᱫᱩᱜ ᱟᱹᱧ ᱢᱮ, ᱟᱢ ᱫᱚ ᱱᱚᱜᱼᱚᱭ ᱱᱚᱣᱟ ᱤᱭᱟᱹᱛᱮ ᱟᱢ ᱫᱚ ᱡᱚᱞᱦᱟᱧ ᱢᱮᱛᱟᱣᱟᱫ ᱢᱮᱭᱟ᱾ ᱟᱢ ᱱᱚᱰᱮᱢ ᱧᱮᱞᱚᱜ ᱠᱟᱱᱟ ᱯᱩᱨᱟᱹᱯᱩᱨᱤ ᱟᱢ ᱫᱚ ᱦᱤᱱᱫᱩ ᱫᱷᱚᱨᱚᱢᱮᱢ ᱢᱟᱱᱟᱣ ᱮᱫᱟ, ᱪᱮᱫᱟᱜ ᱥᱮ ᱟᱢᱟᱜ ᱪᱮᱱᱮᱞ ᱨᱮᱫᱚ ᱦᱤᱱᱫᱩ ᱫᱷᱚᱨᱚᱢ ᱨᱮᱭᱟᱜ ᱜᱮ ᱯᱩᱨᱟᱹᱯᱩᱨᱤ ᱯᱩᱡᱟᱹ ᱯᱟᱴ ᱢᱮᱱᱟᱜᱼᱟ᱾ ᱟᱨ ᱟᱢ ᱡᱟᱦᱟᱸᱴᱟᱜ ᱯᱩᱡᱟᱹ ᱯᱟᱴ ᱨᱮᱭᱟᱜ ᱵᱷᱤᱰᱤᱭᱳᱢ ᱵᱮᱱᱟᱣᱮᱫ ᱠᱟᱱᱟ ᱥᱮᱢ ᱩᱫᱩᱜ ᱟᱠᱟᱫᱟ, ᱚᱱᱟ ᱫᱚ ᱥᱤᱵ ᱯᱟᱨᱵᱚᱛᱤ, ᱨᱟᱢ ᱥᱤᱛᱟ, ᱩᱱᱠᱩ ᱠᱚᱣᱟᱜ ᱯᱷᱳᱴᱳ ᱥᱟᱢᱟᱝ ᱨᱮ ᱯᱩᱡᱟᱹ ᱯᱟᱴ ᱦᱩᱭᱩᱜ ᱠᱟᱱᱟ᱾ ᱱᱚᱣᱟ ᱛᱮᱜᱮ ᱯᱨᱩᱯᱷᱚᱜ ᱠᱟᱱᱟ ᱡᱮ ᱢᱮᱱᱛᱮ ᱟᱢ ᱫᱚ ᱢᱤᱫᱴᱮᱱ ᱦᱤᱱᱫᱩ ᱫᱷᱚᱨᱚᱢ ᱢᱟᱱᱟᱣ ᱦᱚᱲ ᱠᱟᱱᱟᱢ᱾ ᱟᱫᱚ ᱟᱢ ᱫᱷᱚᱨᱚᱢᱮᱢ ᱢᱟᱱᱟᱣ ᱮᱫᱟ, ᱵᱷᱟᱜᱮ ᱜᱮᱢ ᱢᱟᱱᱟᱣ ᱮᱫᱟ, ᱢᱚᱡᱽ ᱜᱮᱢ ᱢᱟᱱᱟᱣ ᱮᱫᱟ, ᱪᱮᱫᱟᱜ ᱥᱮ ᱫᱷᱚᱨᱚᱢ ᱫᱚ ᱥᱟᱱᱟᱢ ᱢᱚᱡᱽ ᱜᱮᱭᱟ᱾ ᱟᱵᱚ ᱦᱚᱲ ᱜᱮᱵᱚᱱ ᱫᱮᱣᱟ ᱥᱮᱣᱟᱭᱮᱫᱟ ᱵᱚᱱ᱾ ᱚᱠᱟᱴᱟᱜ ᱫᱷᱚᱨᱚᱢ ᱨᱮ ᱟᱢ ᱯᱟᱹᱛᱭᱟᱹᱣ ᱢᱮᱱᱟᱜᱼᱟ, ᱚᱱᱟᱜᱮ ᱟᱢᱟᱜ ᱫᱚ ᱵᱷᱟᱜᱮ ᱦᱩᱭᱱᱟ᱾ ᱟᱨ ᱡᱟᱦᱟᱸᱴᱟᱜ ᱫᱷᱚᱨᱚᱢ ᱨᱮ ᱟᱢᱮᱢ ᱫᱮᱣᱟ ᱥᱮᱣᱟ ᱠᱮᱫᱟ, ᱚᱱᱟ ᱨᱮᱭᱟᱜ ᱯᱷᱚᱞᱮᱢ ᱧᱟᱢ ᱠᱮᱫᱟ, ᱛᱚᱵᱮ ᱟᱢ ᱫᱚ ᱚᱱᱟ ᱫᱷᱚᱨᱚᱢ ᱨᱮᱜᱮᱢ ᱯᱟᱹᱛᱭᱟᱹᱣ ᱮᱱᱟ᱾ ᱟᱨ ᱤᱧ ᱫᱚ ᱱᱚᱣᱟ ᱠᱚ ᱛᱤᱱᱟᱹᱜ ᱫᱷᱚᱨᱚᱢ ᱢᱮᱱᱟᱜᱼᱟ, ᱢᱚᱴᱟᱢᱩᱴᱤ ᱞᱟᱜᱽᱵᱷᱟᱜᱽ ᱠᱤᱪᱷᱩ ᱠᱤᱪᱷᱩ ᱫᱷᱚᱨᱚᱢ ᱨᱮᱫᱚ ᱤᱧ ᱦᱚᱸᱧ ᱥᱮᱞᱮᱫ ᱟᱠᱟᱱᱟ ᱟᱨ ᱠᱤᱪᱷᱩ ᱠᱤᱪᱷᱩ ᱫᱷᱚᱨᱚᱢ ᱨᱮᱭᱟᱜ ᱵᱟᱠᱷᱨᱟ ᱛᱮ ᱤᱧᱤᱧ ᱵᱟᱰᱟᱭᱟ᱾ ᱛᱚᱵ ᱜᱮ ᱤᱧ ᱫᱚ ᱱᱚᱣᱟ ᱫᱚᱧ ᱢᱮᱱᱫᱟ, ᱱᱚᱣᱟ ᱠᱚ ᱥᱟᱱᱟᱢ ᱫᱷᱚᱨᱚᱢ ᱢᱚᱡᱽ ᱜᱮᱭᱟ, ᱢᱮᱱᱠᱷᱟᱱ ᱟᱥᱛᱷᱟ ᱠᱟᱱᱟ ᱱᱚᱣᱟ ᱫᱚ᱾ ᱟᱨ ᱟᱵᱚ ᱟᱹᱫᱤᱵᱟᱹᱥᱤ ᱥᱮ ᱥᱟᱱᱛᱟᱞ ᱟᱵᱚᱣᱟᱜ ᱦᱚᱸ ᱯᱷᱨᱤ ᱜᱮᱭᱟ, ᱟᱢ ᱚᱠᱟᱴᱟᱜ ᱫᱷᱚᱨᱚᱢᱮᱢ ᱢᱟᱱᱟᱣ ᱫᱟᱲᱮᱭᱟᱜᱼᱟ, ᱢᱟᱱᱟᱣ ᱢᱮ, ᱢᱮᱱᱠᱷᱟᱱ ᱟᱢ ᱫᱚ ᱠᱤᱥᱤ ᱦᱚᱲ ᱵᱟᱢ ᱢᱟᱱᱟ ᱵᱟᱨᱚᱱ ᱫᱟᱲᱮᱭᱟᱭᱟ᱾ ᱪᱮᱫᱟᱜ ᱱᱚᱣᱟ ᱫᱚ ᱥᱚᱝᱵᱤᱫᱷᱟᱱ ᱟᱨᱴᱤᱠᱟᱞ 25 ᱨᱮ ᱚᱞ ᱢᱮᱱᱟᱜᱼᱟ ᱡᱮ ᱢᱮᱱᱛᱮ ᱟᱢ ᱡᱟᱦᱟᱸᱴᱟᱜ ᱫᱷᱚᱨᱚᱢ ᱜᱮᱢ ᱢᱟᱱᱟᱣ ᱫᱟᱲᱮᱭᱟᱜᱼᱟ, ᱟᱢᱟᱜ ᱠᱩᱥᱤ ᱞᱮᱠᱟ ᱟᱢ ᱫᱷᱚᱨᱚᱢᱮᱢ ᱢᱟᱱᱟᱣ ᱫᱟᱲᱮᱭᱟᱜᱼᱟ ᱟᱨ ᱟᱢᱟᱜ ᱫᱷᱚᱨᱚᱢᱮᱢ ᱯᱨᱚᱪᱟᱨ ᱯᱨᱚᱥᱟᱨ ᱫᱟᱲᱮᱭᱟᱜᱼᱟ, ᱦᱚᱲ ᱠᱚ ᱥᱟᱢᱟᱝ ᱨᱮᱢ ᱞᱟᱹᱭ ᱥᱚᱫᱚᱨ ᱫᱟᱲᱮᱭᱟᱜᱼᱟ᱾ ᱛᱚᱵᱮ ᱟᱢ ᱤᱧ ᱡᱚᱞᱦᱟ ᱢᱮᱱ ᱠᱟᱛᱮ ᱟᱹᱰᱤ ᱢᱟᱨᱟᱝ ᱮᱢ ᱵᱷᱩᱞ ᱠᱟᱫᱟ ᱵᱚᱭᱦᱟ᱾ ᱪᱮᱫᱟᱜ ᱥᱮ ᱟᱢ ᱫᱚ ᱠᱤᱥᱤ ᱦᱚᱲ ᱵᱟᱢ ᱢᱮᱱ ᱫᱟᱲᱮᱭᱟᱠᱚᱣᱟ ᱩᱞᱴᱟᱹ ᱯᱩᱞᱴᱟᱹ ᱫᱚ᱾ ᱟᱨ ᱤᱧ ᱡᱩᱫᱤᱢ ᱢᱮᱱ ᱠᱟᱣᱫᱤᱧᱟ ᱡᱚᱞᱦᱟ, ᱛᱚᱵᱮ ᱫᱚ ᱟᱢ ᱫᱚᱢ ᱪᱤᱞᱤ ᱠᱟᱱᱟ? ᱟᱢ ᱫᱚ ᱦᱤᱱᱫᱩ, ᱤᱧ ᱫᱚ ᱢᱩᱥᱞᱟᱹ, ᱟᱢ ᱫᱚ ᱦᱤᱱᱫᱩ, ᱦᱮᱸ ᱥᱮ ᱵᱟᱝ? ᱱᱚᱣᱟ ᱜᱮ ᱟᱢᱟᱜ ᱢᱮᱱ ᱫᱚ ᱢᱮᱱᱟᱜᱼᱟ᱾ ᱟᱫᱚ ᱟᱢ ᱵᱤᱱᱟᱹ ᱵᱩᱡᱽ ᱛᱮ, ᱵᱤᱱᱟᱹ ᱵᱟᱲᱟᱭ ᱛᱮ ᱦᱟᱱᱟ ᱱᱟᱣᱟᱢ ᱠᱚᱢᱮᱱᱴ ᱫᱟ, ᱱᱚᱣᱟ ᱫᱚ ᱵᱮᱥ ᱵᱟᱢ ᱠᱟᱹᱢᱤᱭᱮᱫᱟ᱾ ᱟᱫᱚ ᱟᱢᱤᱧ ᱢᱮᱛᱟᱢ ᱠᱟᱱᱟ, ᱟᱹᱣᱲᱤᱭᱟᱜ ᱛᱮ ᱵᱤᱱᱟᱹ ᱵᱟᱲᱟᱭ ᱛᱮᱫᱚ ᱦᱟᱱᱟ ᱱᱟᱣᱟ ᱟᱞᱚᱢ ᱠᱚᱢᱮᱱᱴᱟ, ᱟᱨ ᱵᱟᱝᱠᱷᱟᱱ ᱫᱚ ᱱᱚᱣᱟ ᱫᱚ ᱵᱮᱥ ᱫᱚ ᱵᱟᱝ ᱦᱩᱭᱩᱜ ᱠᱟᱱᱟ᱾ ᱟᱨ ᱟᱢᱟᱜ ᱤᱭᱩᱴᱩᱵᱽ ᱪᱮᱱᱮᱞ ᱢᱮᱱᱟᱜᱼᱟ, ᱚᱱᱟ ᱪᱮᱱᱮᱞ ᱫᱚ ᱵᱷᱟᱜᱮ ᱜᱮᱛᱟᱢᱟ, ᱟᱢ ᱦᱚᱸᱢ ᱵᱷᱟᱜᱮ ᱜᱮᱭᱟ, ᱢᱮᱱᱠᱷᱟᱱ ᱟᱹᱣᱲᱤ ᱵᱟᱹᱣᱲᱤ ᱨᱚᱲ ᱫᱚ ᱟᱢᱟᱜ ᱵᱟᱝ ᱵᱷᱟᱜᱮ ᱛᱟᱢᱟ᱾ ᱤᱥᱞᱤᱭᱮ ᱟᱢᱟᱜ ᱚᱱᱟ ᱟᱹᱣᱲᱤ ᱵᱟᱹᱣᱲᱤ ᱨᱚᱲ ᱫᱚ ᱟᱢ ᱫᱚ ᱵᱟᱢ ᱨᱚᱲ ᱫᱟ, ᱟᱢᱟᱜ ᱵᱷᱤᱛᱨᱤ ᱨᱮ ᱥᱟᱭᱛᱟᱱᱮ ᱵᱚᱞᱚ ᱟᱠᱟᱱᱟ, ᱩᱱᱤ ᱥᱟᱭᱛᱟᱱ ᱜᱮᱭ ᱨᱚᱲ ᱦᱚᱪᱚᱭᱮᱫ ᱢᱮᱭᱟ᱾ ᱟᱫᱚ ᱛᱤᱦᱤᱧ ᱤᱧ ᱡᱟᱦᱟᱱ ᱵᱟᱹᱲᱤᱡ ᱠᱟᱛᱷᱟ ᱫᱚ ᱵᱟᱹᱧ ᱢᱮᱱᱮᱫ ᱛᱟᱵᱚᱱᱟ᱾ ᱫᱷᱚᱨᱚᱢ ᱠᱚᱨᱚᱢ ᱫᱚ ᱟᱯᱱᱟᱨ ᱡᱟᱭᱜᱟ ᱨᱮ ᱢᱮᱱᱟᱜ ᱛᱟᱵᱚᱱᱟ, ᱢᱮᱱᱠᱷᱟᱱ ᱱᱩᱭ ᱤᱧ ᱡᱚᱞᱦᱟᱭ ᱢᱮᱛᱟᱹᱧ ᱠᱟᱱᱟ, ᱚᱱᱟ ᱛᱮᱜᱮ ᱱᱩᱭᱟᱜ ᱵᱷᱤᱰᱤᱭᱳ ᱠᱞᱤᱯ ᱱᱚᱰᱮ ᱵᱚᱱ ᱧᱮᱞᱮᱫ ᱠᱟᱱ ᱛᱟᱭᱟ᱾ ᱟᱨ ᱡᱟᱦᱟᱸᱭ ᱜᱮ ᱡᱩᱫᱤ ᱱᱩᱭᱟᱜ ᱵᱷᱤᱰᱤᱭᱳ ᱨᱮᱭᱟᱜ, ᱱᱩᱭᱟᱜ ᱪᱮᱱᱮᱞ ᱨᱮᱭᱟᱜ ᱵᱷᱤᱰᱤᱭᱳ ᱧᱮᱞ ᱯᱮ ᱢᱮᱱᱮᱫ ᱠᱟᱱ ᱠᱷᱟᱱ, ᱚᱱᱟ ᱨᱟᱛᱟᱱ ᱢᱟᱨᱟᱱᱰᱤ ᱥᱟᱫᱟ ᱡᱷᱟᱱᱰᱤ, ᱚᱱᱟ ᱪᱮᱱᱮᱞ ᱥᱟᱨᱪ ᱯᱮ, ᱧᱟᱢ ᱟᱯᱮ ᱟᱨ ᱚᱸᱰᱮ ᱯᱮ ᱧᱮᱞ ᱛᱟᱭᱟ᱾ ᱟᱨ ᱟᱯᱮ ᱧᱮᱞ ᱠᱟᱛᱮ ᱱᱩᱭ ᱚᱠᱟ ᱫᱷᱚᱨᱚᱢ ᱨᱮᱱ ᱦᱚᱲ ᱠᱟᱱᱟᱭ ᱟᱨ ᱪᱮᱫ ᱞᱟᱹᱜᱤᱫ ᱡᱚᱞᱦᱟᱭ ᱢᱤᱛᱟᱹᱧ ᱠᱟᱱᱟ ᱥᱮ ᱢᱩᱥᱞᱟᱹᱭ ᱢᱤᱛᱟᱹᱧ ᱠᱟᱱᱟ, ᱱᱚᱣᱟ ᱫᱚ ᱩᱱᱤ ᱜᱮ ᱠᱩᱞᱤᱭᱮ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾